ᱵᱷᱚᱭᱮᱥ ᱚᱯᱷ ᱠᱷᱮᱨᱣᱟᱞ ᱨᱮ ᱥᱟᱱᱟᱢ ᱠᱚ ᱡᱚᱦᱟᱨ᱾ ᱟᱨᱦᱚᱸ ᱱᱟᱣᱟ ᱵᱷᱤᱰᱤᱭᱳ ᱨᱮ ᱟᱯᱮ ᱥᱟᱱᱟᱢ ᱠᱚᱣᱟᱜ ᱥᱟᱹᱜᱩᱱ ᱫᱟᱨᱟᱢ᱾ ᱛᱚ ᱛᱤᱦᱤᱧ ᱫᱚ ᱩᱲᱤᱥᱥᱟ ᱯᱚᱱᱚᱛ ᱢᱚᱭᱩᱨᱵᱷᱚᱸᱡᱽ ᱡᱮᱞᱟ ᱨᱮ ᱢᱮᱱᱟᱜ ᱵᱷᱤᱢᱠᱩᱸᱰ ᱥᱩᱛᱤᱱᱟᱹᱭ ᱜᱷᱟᱴ ᱨᱮᱱ ᱠᱟᱹᱢᱤᱭᱟᱹ ᱠᱚ, ᱯᱟᱨᱜᱟᱱᱟ ᱠᱚ ᱟᱨ ᱱᱟᱭᱠᱮ ᱵᱟᱵᱟ ᱵᱚ ᱮᱠᱥᱯᱳᱡᱽ ᱠᱚᱣᱟ ᱡᱮ ᱱᱚᱣᱟ ᱥᱩᱛᱤᱱᱟᱹᱭ ᱜᱷᱟᱴ ᱨᱮ ᱟᱹᱫᱤᱵᱟᱹᱥᱤ ᱥᱮᱸᱜᱮᱞ ᱚᱵᱷᱤᱭᱟᱱ ᱨᱮᱱ ᱦᱚᱲ ᱠᱚ ᱱᱚᱣᱟ ᱥᱩᱛᱤᱱᱟᱹᱭ ᱜᱷᱟᱴ ᱨᱮ ᱡᱟᱝ ᱵᱟᱹᱦᱮᱞ ᱠᱚ ᱦᱮᱡ ᱞᱮᱱᱟ, ᱠᱚ ᱵᱚᱸᱜᱟ ᱵᱩᱨᱩ ᱞᱮᱱᱟ, ᱡᱟᱦᱟᱸ ᱵᱚᱸᱜᱟ ᱵᱩᱨᱩ ᱫᱚ ᱦᱟᱺᱰᱤ ᱵᱮᱜᱚᱨ ᱛᱮ ᱵᱮᱨᱮᱞ ᱫᱟᱜ ᱛᱮᱠᱚ ᱵᱚᱸᱜᱟ ᱵᱩᱨᱩ ᱞᱮᱫᱼᱟ᱾ ᱚᱱᱟᱛᱮ ᱱᱚᱰᱮ ᱡᱟᱦᱟᱸᱭ ᱥᱩᱛᱤᱱᱟᱹᱭ ᱜᱷᱟᱴ ᱨᱮᱱ ᱢᱤᱫ ᱠᱟᱹᱢᱤᱭᱟᱹ ᱵᱤᱡᱚᱭ ᱠᱩᱢᱟᱨ ᱴᱩᱰᱩ ᱡᱮ ᱞᱟᱹᱭ ᱦᱚᱪᱚ ᱠᱮᱜᱼᱟ, ᱚᱱᱟ ᱜᱷᱟᱴ ᱫᱚ ᱪᱷᱩᱸᱭᱛᱟᱹᱣ ᱠᱟᱱᱟ, ᱪᱷᱩᱣᱟᱹᱛ ᱟᱠᱟᱱᱟ᱾ ᱡᱟᱦᱟᱸ ᱨᱮᱫᱚ ᱱᱩᱭ ᱵᱤᱡᱚᱭ ᱠᱩᱢᱟᱨ ᱴᱩᱰᱩᱭ ᱞᱟᱹᱭᱮᱜᱼᱟ, ᱵᱚᱸᱜᱟ ᱵᱩᱨᱩᱣᱟᱜ ᱢᱟᱨᱟᱝ ᱫᱟᱲᱮ ᱫᱚ ᱦᱟᱺᱰᱤ ᱴᱩᱠᱩᱡ ᱠᱟᱱᱟ᱾ ᱛᱚ ᱱᱩᱭ ᱵᱤᱡᱚᱭ ᱠᱩᱢᱟᱨ ᱴᱩᱰᱩ ᱟᱵᱚ ᱵᱚ ᱠᱩᱠᱞᱤᱭᱮᱭᱟ, ᱛᱤᱦᱤᱧ ᱟᱹᱫᱤᱵᱟᱹᱥᱤ ᱥᱮᱸᱜᱮᱞ ᱚᱵᱷᱤᱭᱟᱱ ᱵᱮᱨᱮᱞ ᱫᱟᱜ ᱛᱮ ᱟᱠᱚᱣᱟᱜ ᱠᱟᱹᱢᱤ ᱠᱚ ᱯᱟᱨᱚᱢ ᱠᱮᱫ ᱛᱮ ᱛᱤᱦᱤᱧ ᱱᱚᱣᱟ ᱪᱷᱩᱸᱭᱛᱟᱹᱭᱮᱱᱟ᱾ ᱡᱟᱦᱟᱸ ᱨᱮᱫᱚ ᱱᱩᱭ ᱵᱤᱡᱚᱭ ᱠᱩᱢᱟᱨ ᱴᱩᱰᱩᱭ ᱞᱟᱹᱭ ᱠᱮᱜᱼᱟ ᱡᱮ ᱵᱮᱨᱮᱞ ᱫᱟᱜ ᱫᱚ ᱟᱵᱚᱣᱟᱜ ᱥᱟᱶᱛᱟ ᱨᱮ ᱵᱟᱹᱱᱩᱜᱼᱟ ᱟᱨ ᱟᱵᱚᱣᱟᱜ ᱥᱟᱶᱛᱟ ᱨᱮᱫᱚ ᱯᱟᱹᱦᱤᱞ ᱡᱩᱜᱽ ᱠᱷᱚᱱᱟᱜ ᱜᱮ ᱦᱟᱺᱰᱤ ᱨᱮᱱᱟᱜ ᱪᱚᱞᱚᱛ ᱢᱮᱱᱟᱜᱼᱟ᱾ ᱦᱟᱺᱰᱤ ᱛᱮᱜᱮ ᱵᱚᱸᱜᱟ ᱵᱩᱨᱩ ᱵᱚ ᱢᱟᱱᱟᱛᱮᱫ ᱠᱚᱣᱟ ᱟᱨ ᱚᱱᱟᱛᱮᱧ ᱞᱟᱹᱭᱮᱜᱼᱟ, ᱛᱚ ᱚᱱᱟ ᱞᱮᱠᱟᱛᱮ ᱟᱵᱚ ᱵᱚᱸᱜᱟ ᱵᱩᱨᱩ ᱠᱚᱣᱟᱜ ᱢᱟᱨᱟᱝ ᱫᱟᱲᱮ ᱫᱚ ᱦᱩᱭᱩᱜ ᱠᱟᱱᱟ ᱦᱟᱺᱰᱤ ᱴᱩᱠᱩᱡ ᱜᱮ᱾ ᱦᱟᱺᱰᱤ ᱴᱩᱠᱩᱡ ᱜᱮ ᱦᱩᱭᱩᱜ ᱠᱟᱱᱟ ᱵᱚᱸᱜᱟ ᱵᱩᱨᱩ ᱠᱚᱣᱟᱜ ᱢᱟᱨᱟᱝ ᱫᱟᱲᱮ᱾ ᱛᱚ ᱱᱩᱭ ᱠᱚᱠᱞᱚ ᱟᱨ ᱛᱷᱚᱠᱞᱚ ᱵᱟᱝ ᱫᱚ ᱱᱩᱭ ᱵᱤᱡᱚᱭ ᱠᱩᱢᱟᱨ ᱴᱩᱰᱩ ᱫᱚ ᱵᱟᱢᱲᱮ ᱠᱚᱨᱮᱱ ᱤᱧᱴᱷᱟᱹ ᱡᱚᱧᱴᱷᱟᱹ ᱵᱚᱝᱥᱚᱫᱷᱚᱨ ᱠᱟᱱᱟᱭ᱾ ᱪᱮᱫᱟᱜ ᱥᱮ ᱟᱵᱚ ᱵᱚ ᱵᱟᱰᱟᱭ ᱜᱮᱭᱟ, ᱱᱩᱠᱩ ᱵᱟᱢᱲᱮ ᱵᱚᱝᱥᱚ ᱦᱚᱲ ᱫᱚ ᱢᱤᱫ ᱚᱠᱛᱚ ᱨᱮ ᱟᱹᱰᱤ ᱠᱚ ᱪᱷᱩᱣᱟᱹ ᱪᱷᱩᱛᱚᱜ ᱠᱟᱱ ᱛᱟᱦᱮᱱᱟ, ᱱᱤᱪᱩ ᱡᱟᱹᱛ ᱩᱪᱩ ᱡᱟᱹᱛ ᱢᱮᱱ ᱠᱟᱛᱮ᱾ ᱢᱮᱱᱠᱷᱟᱱ ᱴᱷᱤᱠ ᱱᱩᱭ ᱵᱤᱡᱚᱭ ᱠᱩᱢᱟᱨ ᱴᱩᱰᱩ ᱯᱟᱞᱮᱱ ᱛᱮᱦᱮᱧ ᱟᱹᱫᱤᱵᱟᱹᱥᱤ ᱥᱮᱸᱜᱮᱞ ᱚᱵᱷᱤᱭᱟᱱ ᱦᱚᱲ ᱠᱚ ᱛᱟᱞᱟᱨᱮ, ᱡᱟᱦᱟᱸᱭ ᱟᱹᱫᱤᱵᱟᱹᱥᱤ ᱥᱮᱸᱜᱮᱞ ᱚᱵᱷᱤᱭᱟᱱ ᱫᱚ ᱥᱟᱨᱱᱟ ᱫᱷᱚᱨᱚᱢ ᱨᱮᱱᱟᱜ ᱠᱟᱛᱷᱟ ᱜᱮ ᱞᱟᱹᱭᱮᱜᱼᱟ, ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚᱜᱮ ᱥᱮᱵᱟᱭᱮᱫ ᱠᱚᱣᱟ, ᱢᱮᱱᱠᱷᱟᱱ ᱛᱤᱦᱤᱧ ᱥᱚᱢᱟᱡᱽ ᱥᱩᱫᱷᱟᱹᱨ ᱨᱮᱱᱟᱜ ᱠᱟᱹᱢᱤ ᱞᱮᱠᱟᱛᱮ ᱟᱵᱚ ᱟᱹᱫᱤᱵᱟᱹᱥᱤ ᱥᱚᱢᱟᱡᱽ ᱨᱮ ᱦᱟᱺᱰᱤ ᱥᱮ ᱱᱤᱥᱟᱹ ᱨᱮᱱᱟᱜ ᱞᱟᱜᱟᱛ ᱜᱮ ᱟᱵᱚᱣᱟᱜ ᱥᱚᱢᱟᱡᱽ ᱨᱮ ᱵᱚ ᱪᱟᱵᱟᱭᱟ᱾ ᱱᱤᱥᱟᱹ ᱢᱩᱠᱛᱚ ᱥᱚᱢᱟᱡᱽ ᱜᱚᱲᱟᱣ ᱨᱮᱱᱟᱜ ᱠᱩᱨᱩᱢᱩᱴᱩ ᱨᱮ ᱛᱤᱦᱤᱧ ᱦᱟᱺᱰᱤ ᱵᱮᱜᱚᱨ ᱛᱮ ᱵᱮᱨᱮᱞ ᱫᱟᱜ ᱠᱚ ᱥᱟᱢᱟᱝ ᱮᱜᱼᱟ᱾ ᱢᱮᱱᱠᱷᱟᱱ ᱱᱩᱭ ᱵᱤᱡᱚᱭ ᱠᱩᱢᱟᱨ ᱴᱩᱰᱩ ᱫᱚ ᱞᱟᱹᱭᱮᱜᱼᱟ ᱵᱟᱝᱢᱟ ᱱᱚᱣᱟ ᱥᱩᱛᱤᱱᱟᱹᱭ ᱜᱷᱟᱴ ᱪᱷᱩᱣᱟᱹ ᱠᱤᱱᱟ᱾ ᱛᱚ ᱱᱩᱭ ᱩᱱᱤ ᱵᱟᱢᱲᱮ ᱠᱚᱨᱮᱱ ᱡᱟᱞ ᱡᱮᱴᱟ ᱟᱹᱭᱴᱷᱟᱹ ᱡᱚᱝ ᱨᱮᱱ ᱵᱚᱝᱥᱚᱫᱷᱚᱨ ᱠᱟᱱ ᱜᱮᱭᱟᱭ, ᱵᱟᱝᱠᱷᱟᱱ ᱱᱚᱝᱠᱟᱱ ᱠᱟᱛᱷᱟ ᱫᱚ ᱵᱟᱭ ᱞᱟᱹᱭ ᱠᱮᱭᱟ᱾ ᱛᱚ ᱛᱤᱦᱤᱧ ᱵᱤᱡᱚᱭ ᱠᱩᱢᱟᱨ ᱴᱩᱰᱩ, ᱟᱢᱤᱧ ᱢᱮᱛᱟᱢ ᱠᱟᱱᱟ, ᱟᱢ ᱛᱤᱦᱤᱧ ᱟᱢ ᱵᱤᱪᱟᱹᱨᱚᱢ ᱟᱨ ᱟᱢᱟᱜ ᱚᱯᱤᱱᱤᱭᱚᱱ ᱫᱤᱥᱚᱢ ᱦᱚᱲ ᱛᱟᱞᱟᱨᱮ ᱞᱟᱹᱭ ᱢᱮ᱾ ᱛᱤᱦᱤᱧ ᱫᱟᱜ ᱵᱮᱜᱚᱨ ᱡᱩᱫᱤ ᱱᱚᱣᱟ ᱫᱷᱩᱲᱤ ᱫᱷᱟᱹᱨᱛᱤ ᱨᱮ ᱡᱤᱣᱤ ᱵᱟᱧᱪᱟᱣ ᱢᱮᱱᱟᱜᱼᱟ, ᱮᱸᱰᱮᱠᱷᱟᱱ ᱟᱢ ᱞᱟᱹᱭ ᱢᱮ, ᱱᱚᱣᱟ ᱡᱤᱣᱤ ᱵᱟᱧᱪᱟᱣ ᱞᱟᱹᱜᱤᱫ ᱫᱟᱜ ᱨᱮᱱᱟᱜ ᱮᱱᱮᱢ ᱢᱮᱱᱟᱜᱼᱟ ᱥᱮ ᱵᱟᱹᱱᱩᱜᱼᱟ? ᱟᱨ ᱛᱤᱦᱤᱧ ᱟᱢ ᱱᱚᱣᱟ ᱫᱟᱜ ᱮᱢ ᱞᱟᱹᱭᱫᱟ ᱟᱵᱚ ᱥᱟᱶᱛᱟ ᱨᱮᱱᱟᱜ ᱵᱟᱝ ᱠᱟᱱᱟ, ᱢᱮᱱᱫᱚ ᱟᱢ ᱫᱚ ᱫᱟᱜ ᱦᱚᱛᱮᱡ ᱛᱮᱜᱮ ᱟᱢ ᱪᱷᱩᱸᱛᱟᱹᱭᱮᱱᱟ᱾ ᱮᱸᱰᱮᱠᱷᱟᱱ ᱛᱤᱦᱤᱧ ᱟᱢ ᱥᱩᱛᱤᱱᱟᱹᱭ ᱜᱷᱟᱴ ᱨᱮ ᱟᱢ ᱚᱠᱟᱨᱮ ᱩᱢ ᱯᱟᱭᱨᱟᱜ ᱠᱟᱱᱟ? ᱚᱱᱟ ᱥᱩᱛᱤᱱᱟᱹᱭ ᱜᱷᱟᱴ ᱨᱮᱫᱚ ᱦᱟᱺᱰᱤ ᱵᱚᱦᱮᱞᱚᱜ ᱠᱟᱱᱟ, ᱦᱟᱺᱰᱤ ᱟᱹᱛᱩᱜ ᱠᱟᱱᱟ, ᱥᱮ ᱫᱟᱜ ᱟᱹᱛᱩᱜ ᱠᱟᱱᱟ? ᱛᱤᱦᱤᱧ ᱚᱱᱟ ᱥᱩᱛᱤᱱᱟᱹᱭ ᱜᱷᱟᱴ ᱨᱮ ᱟᱢ ᱚᱱᱟ ᱫᱟᱜ ᱨᱮ ᱯᱟᱭᱨᱟ ᱠᱟᱛᱮ ᱪᱮᱫᱟᱜ ᱵᱟᱢ ᱪᱷᱩᱸᱛᱟᱹᱜ ᱠᱟᱱᱟ? ᱦᱟᱺᱰᱤ ᱛᱮᱜᱮ ᱛᱚᱢ ᱯᱟᱭᱨᱟ ᱠᱚᱜᱼᱟ᱾ ᱟᱨ ᱛᱤᱦᱤᱧ ᱡᱟᱦᱟᱸ ᱵᱚᱸᱜᱟ ᱵᱩᱨᱩ ᱴᱷᱟᱶ ᱨᱮᱯᱮ ᱜᱮᱡ ᱜᱩᱨᱤᱡᱮᱫ ᱫᱚ, ᱫᱟᱜ ᱟᱛᱮᱫ ᱪᱮᱫᱟᱜ ᱯᱮ ᱵᱚᱸᱜᱟ ᱵᱩᱨᱩᱜ ᱠᱟᱱᱟ? ᱫᱟᱜ ᱟᱛᱮᱫ ᱪᱮᱫᱟᱜ ᱯᱮ ᱜᱮᱡ ᱜᱩᱨᱤᱡᱮᱜᱼᱟ? ᱦᱟᱺᱰᱤ ᱛᱮ ᱪᱮᱫᱟᱜ ᱵᱟᱯᱮ ᱜᱮᱡ ᱜᱩᱨᱤᱡᱮᱜᱼᱟ? ᱱᱚᱣᱟ ᱨᱮᱱᱟᱜ ᱡᱚᱵᱟᱵ ᱟᱢ ᱢᱮᱱ ᱢᱮ᱾ ᱟᱨ ᱛᱤᱦᱤᱧ ᱡᱩᱫᱤ ᱱᱚᱣᱟ ᱦᱟᱺᱰᱤᱢ ᱵᱮᱱᱟᱣᱮᱫ ᱠᱷᱟᱱ, ᱯᱮ ᱢᱟᱦᱟ ᱨᱮ ᱱᱤᱭᱚᱢ ᱫᱷᱚᱨᱚᱢ ᱠᱟᱛᱮᱢ ᱦᱟᱹᱨᱮᱜᱼᱟ, ᱮᱸᱰᱮᱠᱷᱟᱱ ᱱᱚᱣᱟ ᱦᱟᱺᱰᱤ ᱫᱟᱜ ᱵᱟᱝᱠᱷᱟᱱ ᱵᱮᱱᱟᱣ ᱫᱟᱲᱮᱭᱟᱜ ᱠᱟᱱᱟᱢ ᱠᱤ? ᱱᱚᱣᱟ ᱨᱮᱱᱟᱜ ᱟᱢ ᱡᱚᱵᱟᱵ ᱮᱢ ᱢᱮ᱾ ᱛᱤᱦᱤᱧ ᱫᱟᱜ ᱛᱮ ᱡᱩᱫᱤ ᱱᱚᱣᱟ ᱦᱟᱺᱰᱤᱢ ᱵᱮᱱᱟᱣᱮᱜᱼᱟ, ᱮᱸᱰᱮᱠᱷᱟᱱ ᱦᱟᱺᱰᱤ ᱪᱮᱫᱟᱜ ᱵᱟᱭ ᱪᱷᱩᱸᱛᱟᱹᱜ ᱠᱟᱱᱟ? ᱛᱤᱦᱤᱧ ᱴᱩᱠᱩᱡ ᱦᱟᱺᱰᱤᱢ ᱞᱟᱹᱭ ᱠᱮᱜᱼᱟ ᱵᱚᱸᱜᱟ ᱵᱩᱨᱩ ᱠᱚᱣᱟᱜ ᱢᱟᱨᱟᱝ ᱫᱟᱲᱮ, ᱛᱚ ᱱᱩᱭ ᱟᱵᱚ ᱵᱚᱱ ᱧᱮᱞ ᱴᱷᱟᱹᱣᱠᱟᱹᱭ ᱢᱟ᱾ ᱛᱤᱦᱤᱧ ᱵᱚᱸᱜᱟ ᱧᱩᱛᱩᱢ ᱛᱮ ᱴᱩᱠᱩᱡ ᱦᱟᱺᱰᱤ ᱟᱠᱚ ᱥᱚᱞᱚᱝᱚᱜ ᱞᱟᱹᱜᱤᱫ ᱛᱮ ᱱᱩᱠᱩ ᱢᱤᱫ ᱞᱮᱠᱟ ᱵᱚ ᱢᱮᱱ ᱫᱟᱲᱮᱭᱟᱜᱼᱟ ᱯᱟᱲᱢᱟᱛᱟᱞ ᱠᱟᱱᱟ ᱠᱚ, ᱡᱟᱦᱟᱸ ᱫᱚ ᱵᱮᱨᱮᱞ ᱫᱟᱜ ᱛᱮ ᱵᱚᱸᱜᱟ ᱵᱩᱨᱩ ᱠᱚ ᱢᱟᱱᱚᱛ ᱮᱱᱟ, ᱢᱮᱱᱫᱚ ᱯᱩᱨᱟᱹ ᱟᱹᱫᱤᱵᱟᱹᱥᱤ ᱥᱚᱢᱟᱡᱽ ᱨᱮ ᱱᱚᱣᱟ ᱥᱩᱛᱤᱱᱟᱹᱭ ᱜᱷᱟᱴ ᱨᱮ ᱵᱮᱨᱮᱞ ᱫᱟᱜ ᱛᱮᱜᱮ ᱱᱚᱣᱟ ᱡᱟᱝ ᱵᱚᱦᱮᱞ ᱟᱠᱚᱣᱟᱜ ᱵᱚᱸᱜᱟ ᱵᱩᱨᱩ ᱠᱚ ᱦᱤᱡᱩᱜᱼᱟ᱾ ᱮᱸᱰᱮᱠᱷᱟᱱ ᱱᱩᱜᱼᱩ ᱱᱚᱝᱠᱟᱱ ᱠᱚ ᱯᱟᱲᱢᱟᱛᱟᱞ, ᱡᱟᱦᱟᱸᱭ ᱫᱚ ᱢᱮᱞᱚ ᱢᱮᱞᱚᱜ ᱛᱟᱭᱟ, ᱟᱞᱟᱝ ᱠᱚ ᱩᱞᱤ ᱫᱟᱜ ᱠᱚᱭ ᱩᱫᱟ, ᱚᱱᱠᱟᱱ ᱦᱚᱲ ᱡᱩᱫᱤ ᱱᱩᱭ ᱧᱩ ᱯᱟᱹᱨᱠᱟᱹᱣ ᱟᱠᱟᱱ ᱯᱟᱲ ᱢᱟᱛᱟᱞ ᱦᱟᱺᱰᱤ ᱵᱟᱭ ᱧᱟᱢ ᱞᱮᱠᱷᱟᱡ ᱚᱠᱟ ᱞᱮᱠᱟᱨᱮᱭ ᱛᱟᱦᱮᱸ ᱫᱟᱲᱮᱭᱟᱜᱼᱟ? ᱚᱱᱟ ᱠᱟᱨᱚᱱ ᱛᱮ ᱱᱚᱰᱮᱱᱟᱜ ᱱᱤᱭᱚᱢ ᱱᱤᱛᱤ ᱟᱞᱚ ᱵᱚᱫᱚᱞᱚᱜ ᱢᱟ, ᱦᱟᱺᱰᱤ ᱨᱮᱜᱮ ᱛᱟᱦᱮᱱ ᱢᱟ, ᱚᱱᱟ ᱦᱚᱛᱮᱡ ᱛᱮᱜᱮ ᱯᱟᱞᱮᱱ ᱱᱩᱭ ᱵᱤᱡᱚᱭ ᱠᱩᱢᱟᱨ ᱴᱩᱰᱩᱭ ᱞᱟᱹᱭ᱾ ᱛᱚ ᱟᱢ ᱡᱚᱵᱟᱵ ᱢᱮᱱ ᱢᱮ, ᱫᱟᱜ ᱵᱮᱜᱚᱨ ᱦᱟᱺᱰᱤ ᱡᱩᱫᱤ ᱵᱮᱱᱟᱜ ᱠᱟᱱ ᱛᱟᱢᱟ, ᱚᱱᱟ ᱞᱟᱹᱭ ᱢᱮ ᱪᱮᱫ ᱞᱮᱠᱟᱨᱮᱢ ᱵᱮᱱᱟᱣ ᱫᱟᱲᱮᱭᱟᱜ ᱠᱟᱱᱟ᱾ ᱟᱨ ᱥᱮᱫᱟᱭᱟᱜ ᱱᱤᱭᱚᱢ ᱱᱤᱛᱤᱢ ᱢᱮᱱᱮᱫᱼᱟ ᱛᱚ, ᱞᱟᱲ ᱥᱟᱠᱟᱢ ᱯᱚᱴᱚᱢ ᱦᱟᱺᱰᱤ ᱠᱚ ᱫᱚᱦᱚ ᱞᱮᱫᱼᱟ, ᱡᱟᱦᱟᱸ ᱫᱚ ᱥᱟᱜᱟᱫ ᱪᱟᱣᱞᱟ ᱨᱮᱱᱟᱜ ᱠᱟᱛᱷᱟ ᱱᱤᱛ ᱦᱚᱸ ᱟᱵᱚᱣᱟᱜ ᱵᱤᱱᱛᱤ ᱨᱮ ᱢᱮᱱᱟᱜᱼᱟ᱾ ᱛᱟᱦᱞᱮ ᱛᱤᱦᱤᱧ ᱪᱮᱫᱟᱜ ᱟᱯᱮ ᱯᱮ ᱵᱚᱫᱚᱞ ᱠᱮᱫ? ᱡᱟᱦᱟᱸ ᱦᱟᱺᱰᱤ ᱴᱩᱠᱩᱡ ᱫᱚᱢ ᱞᱟᱹᱭᱮᱫ ᱫᱚ ᱵᱚᱸᱜᱟ ᱵᱩᱨᱩ ᱠᱚᱣᱟᱜ ᱢᱟᱨᱟᱝ ᱫᱟᱲᱮ ᱠᱟᱱᱟ᱾ ᱛᱤᱦᱤᱧ ᱱᱚᱣᱟ ᱴᱩᱠᱩᱡ ᱫᱚ ᱚᱠᱚᱭᱮ ᱵᱮᱱᱟᱣᱮᱫᱼᱟ? ᱟᱢᱟᱜ ᱥᱟᱶᱛᱟ ᱨᱮ ᱵᱮᱱᱟᱜ ᱠᱟᱱᱟ ᱱᱚᱣᱟ ᱴᱩᱠᱩᱡ? ᱛᱤᱦᱤᱧ ᱱᱚᱣᱟ ᱪᱷᱟᱹᱛᱤᱠ ᱵᱮᱱᱟᱣᱟᱜ ᱛᱤᱦᱤᱧ ᱪᱮᱫᱟᱜ ᱵᱟᱝ ᱩᱭᱴᱷᱟᱹᱜ ᱠᱟᱱᱟ? ᱪᱮᱫᱟᱜ ᱵᱟᱝ ᱪᱷᱩᱸᱛᱚᱜ ᱠᱟᱱᱟ? ᱛᱚ ᱱᱚᱝᱠᱟᱱ ᱵᱷᱮᱲᱟ ᱪᱟᱫᱟ ᱛᱤᱦᱤᱧ ᱟᱹᱫᱤᱵᱟᱹᱥᱤ ᱠᱚ ᱛᱟᱞᱟᱨᱮ ᱱᱤᱥᱟᱹ ᱢᱩᱠᱛᱤ ᱵᱮᱱᱟᱜ ᱢᱟ, ᱟᱹᱫᱤᱵᱟᱹᱥᱤ ᱠᱚ ᱱᱤᱥᱟᱹ ᱠᱷᱚᱡ ᱠᱚ ᱥᱟᱦᱟᱜ ᱢᱟ, ᱱᱚᱣᱟ ᱵᱟᱝ ᱠᱚ ᱠᱷᱚᱡᱽ ᱠᱟᱱᱟ᱾ ᱠᱟᱨᱚᱱ ᱱᱩᱠᱩᱣᱟᱜ ᱠᱤᱪᱷᱩ ᱜᱟᱱ ᱟᱠᱚᱣᱟᱜ ᱥᱟᱨᱛᱷᱚ ᱞᱟᱹᱜᱤᱫ, ᱟᱠᱚᱣᱟᱜ ᱧᱩ ᱯᱟᱹᱨᱠᱟᱹᱣ ᱢᱚᱪᱟ ᱞᱟᱹᱜᱤᱫ ᱛᱤᱦᱤᱧ ᱦᱟᱺᱰᱤ ᱵᱟᱝᱛᱮ ᱚᱱᱟ ᱥᱩᱛᱤᱱᱟᱹᱭ ᱜᱷᱟᱴ ᱪᱷᱩᱸᱛ ᱮᱱᱟ᱾ ᱛᱚ ᱵᱤᱡᱚᱭ ᱠᱩᱢᱟᱨ ᱴᱩᱰᱩ ᱟᱨ ᱥᱩᱛᱤᱱᱟᱹᱭ ᱜᱷᱟᱴ ᱨᱮᱱ ᱡᱟᱦᱟᱸ ᱛᱤᱱᱟᱹᱜ ᱯᱟᱨᱜᱟᱱᱟ ᱠᱚ ᱢᱮᱱᱟᱜ ᱯᱮᱭᱟ, ᱱᱚᱣᱟ ᱨᱮᱱᱟᱜ ᱡᱚᱵᱟᱵ ᱮᱢ ᱯᱮ᱾ ᱛᱤᱦᱤᱧ ᱡᱩᱫᱤ ᱵᱮᱨᱮᱞ ᱫᱟᱜ ᱛᱮ ᱱᱚᱰᱮᱱᱟᱜ ᱥᱩᱛᱤᱱᱟᱹᱭ ᱜᱷᱟᱴ ᱪᱷᱩᱸᱛᱟᱹᱭᱮᱱᱟ, ᱛᱤᱦᱤᱧ ᱵᱮᱨᱮᱞ ᱫᱟᱜ ᱨᱮ ᱵᱟᱝ ᱯᱟᱭᱨᱟ ᱠᱟᱛᱮᱫ, ᱵᱮᱨᱮᱞ ᱫᱟᱜ ᱛᱮ ᱵᱟᱝ ᱜᱮᱡ ᱜᱩᱨᱤᱡ ᱠᱟᱛᱮᱫ, ᱵᱮᱨᱮᱞ ᱫᱟᱜ ᱛᱮ ᱦᱟᱺᱰᱤ ᱵᱟᱝ ᱫᱚᱦᱚ ᱠᱟᱛᱮᱫ, ᱟᱯᱮ ᱠᱚᱨᱟᱣ ᱠᱟᱛᱮ ᱫᱮᱠᱷᱟᱣ ᱯᱮ᱾ ᱫᱤᱥᱚᱢ ᱦᱚᱲ ᱛᱟᱞᱟᱨᱮ ᱞᱟᱹᱭ ᱟᱠᱚ ᱯᱮ, ᱛᱤᱦᱤᱧ ᱫᱟᱜ ᱫᱚ ᱟᱵᱚᱣᱟᱜ ᱥᱚᱢᱟᱡᱽ ᱨᱮ ᱵᱚᱸᱜᱟ ᱵᱩᱨᱩ ᱠᱚ ᱪᱷᱩᱸᱛᱟ᱾ ᱛᱚ ᱱᱚᱜᱼᱚ ᱱᱚᱝᱠᱟᱱ ᱠᱚ ᱜᱟᱸᱰᱨᱟ ᱜᱮ ᱥᱚᱢᱟᱡᱽ ᱦᱩᱛᱤ ᱠᱟᱱᱟ ᱠᱚ, ᱥᱚᱢᱟᱡᱽ ᱵᱟᱹᱭᱨᱤ ᱠᱟᱱᱟ ᱠᱚ, ᱡᱟᱦᱟᱸ ᱫᱚ ᱟᱵᱚ ᱩᱲᱤᱥᱥᱟ ᱯᱚᱱᱚᱛ ᱨᱮᱵᱚ ᱧᱮᱞ ᱠᱮᱜᱼᱟ, ᱨᱟᱢ ᱱᱚᱵᱚᱢᱤ ᱨᱮ ᱟᱹᱰᱤ ᱠᱚ ᱨᱟᱹᱥᱠᱟᱹ ᱨᱚᱢᱚᱡᱽ ᱠᱮᱜᱼᱟ, ᱟᱹᱰᱤ ᱵᱚᱸᱜᱟ ᱵᱩᱨᱩ ᱠᱚ ᱢᱟᱱᱚᱛ ᱠᱮᱜᱼᱟ, ᱢᱮᱱᱠᱷᱟᱱ ᱚᱱᱠᱟᱱ ᱠᱚ ᱦᱚᱲ ᱱᱚᱣᱟ ᱥᱩᱛᱤᱱᱟᱹᱭ ᱜᱷᱟᱴ ᱨᱮᱠᱚ ᱦᱤᱡᱩᱜ ᱨᱮᱦᱚᱸ ᱩᱱᱠᱩ ᱴᱷᱮᱡ ᱛᱟᱞᱟ, ᱩᱱᱠᱩ ᱞᱟᱹᱜᱤᱫ ᱫᱚ ᱱᱚᱣᱟ ᱥᱩᱛᱤᱱᱟᱹᱭ ᱜᱷᱟᱴ ᱯᱟᱞᱮᱱ ᱵᱟᱭ ᱪᱷᱩᱸᱛᱟᱹᱜᱼᱟ᱾ ᱛᱤᱦᱤᱧ ᱟᱹᱫᱤᱵᱟᱹᱥᱤ ᱥᱮᱸᱜᱮᱞ ᱚᱵᱷᱤᱭᱟᱱ ᱞᱟᱹᱜᱤᱫ ᱜᱮ ᱱᱩᱠᱩ ᱫᱚ ᱪᱷᱩᱸᱛᱟᱹᱭᱮᱱᱟ᱾ ᱛᱚ ᱱᱩᱠᱩ ᱫᱚ ᱯᱟᱠᱠᱟ ᱦᱤᱥᱟᱹ ᱥᱩᱭᱟᱹ ᱨᱮᱱ ᱦᱚᱲ ᱠᱟᱱᱟ ᱠᱚ᱾ ᱱᱩᱠᱩ ᱠᱷᱚᱱᱟᱜ ᱟᱵᱚᱣᱟᱜ ᱥᱚᱢᱟᱡᱽ ᱥᱟᱵᱫᱷᱟᱱᱚᱜ ᱢᱮ᱾ ᱱᱩᱠᱩ ᱫᱚ ᱢᱟᱨᱮ ᱡᱩᱜᱽ ᱨᱮᱱ ᱯᱟᱨᱜᱟᱱᱟ ᱠᱚ, ᱱᱟᱭᱠᱮ ᱠᱚ᱾ ᱛᱤᱦᱤᱧ ᱥᱚᱢᱟᱡᱽ ᱚᱠᱟ ᱞᱮᱠᱟᱨᱮ ᱵᱟᱧᱪᱟᱜᱼᱟ, ᱱᱚᱣᱟ ᱨᱮᱱᱟᱜ ᱟᱠᱚ ᱵᱷᱟᱹᱜᱤ ᱴᱷᱤᱠ ᱫᱤᱥᱟᱹ ᱦᱩᱫᱤᱥ ᱵᱟᱹᱱᱩᱜᱼᱟ᱾ ᱟᱨ ᱚᱱᱟᱛᱮ ᱥᱮᱫᱟᱭᱟᱜ ᱨᱮᱜᱮ ᱢᱮᱱᱟᱜ ᱠᱚᱣᱟ, ᱡᱟᱦᱟᱸ ᱫᱚ ᱯᱨᱚᱛᱤ ᱢᱩᱦᱩᱨᱛᱚ ᱨᱮ ᱱᱤᱛ ᱢᱟᱹᱱᱢᱤ ᱠᱚ ᱟᱯᱰᱮᱴᱚᱜ ᱠᱟᱱᱟ, ᱟᱵᱚᱣᱟᱜ ᱥᱚᱢᱟᱡᱽ ᱦᱚᱸ ᱟᱯᱰᱮᱴᱚᱜ ᱠᱟᱱᱟ᱾ ᱡᱟᱦᱟᱸ ᱞᱮᱠᱟ ᱦᱚᱨᱚᱜ ᱟᱠᱟᱫᱟᱭ, ᱫᱷᱩᱛᱤ ᱟᱠᱟᱭ, ᱡᱟᱢᱟᱭ ᱦᱚᱨᱚᱜ ᱟᱠᱟᱫᱟ, ᱟᱹᱰᱤ ᱞᱮᱠᱟᱱᱟᱜ ᱯᱚᱨᱤᱵᱮᱥ ᱨᱮ ᱱᱤᱛᱚᱜ ᱯᱚᱨᱤᱵᱚᱨᱛᱚᱱ ᱦᱮᱡ ᱟᱠᱟᱱᱟ᱾ ᱡᱟᱦᱟᱸᱭ ᱥᱮᱫᱟᱭ ᱞᱮᱠᱟ ᱫᱚ ᱩᱠᱩᱨ, ᱵᱤᱡᱚᱭ ᱠᱩᱢᱟᱨ ᱴᱩᱰᱩ, ᱚᱨᱛᱟᱯ ᱵᱷᱟᱜᱽᱣᱟ ᱨᱮ ᱩᱠᱩᱨ ᱢᱮᱱᱟᱜ ᱢᱮᱭᱟ, ᱥᱟᱠᱟᱢ ᱵᱷᱟᱜᱽᱣᱟ ᱨᱮ ᱩᱠᱩᱨ ᱢᱮᱱᱟᱜ ᱢᱮᱭᱟ, ᱪᱷᱟᱞ ᱵᱷᱟᱜᱽᱣᱟ ᱨᱮ ᱩᱠᱩᱨ ᱢᱮᱱᱟᱜ ᱢᱮᱭᱟ? ᱟᱨᱦᱚᱸ ᱥᱮᱫᱟᱭ ᱥᱮᱱ ᱪᱟᱞᱟᱣ ᱞᱮᱱᱠᱷᱟᱱ ᱩᱞᱚᱝᱜᱚ ᱨᱟᱜᱽ ᱞᱮᱠᱟ ᱩᱠᱩᱨ ᱢᱮᱱᱟᱜ ᱢᱮᱭᱟ? ᱪᱮᱫᱟᱜ ᱮᱢ ᱵᱚᱫᱚᱞ ᱟᱠᱟᱱᱟ? ᱱᱚᱣᱟ ᱨᱮᱱᱟᱜ ᱡᱚᱵᱟᱵ ᱮᱢ ᱢᱮ᱾ ᱚᱱᱟ ᱥᱟᱞᱟᱜ ᱛᱮ ᱱᱩᱭ ᱵᱟᱞ ᱵᱷᱚᱫᱨᱚ ᱴᱩᱰᱩ, ᱡᱟᱦᱟᱸᱭ ᱫᱚ ᱥᱩᱛᱤᱱᱟᱹᱭ ᱜᱷᱟᱴ ᱨᱮᱱ ᱱᱟᱭᱠᱮ ᱵᱟᱵᱟ, ᱛᱚ ᱱᱩᱭ ᱚᱠᱟ ᱞᱮᱠᱟᱱᱤᱡ ᱱᱟᱭᱠᱮ ᱵᱟᱵᱟ? ᱡᱟᱦᱟᱸᱭ ᱱᱟᱭᱠᱮ ᱫᱚ ᱱᱟᱭ ᱜᱮ ᱱᱟᱯᱟᱭ ᱜᱮ ᱫᱚᱦᱚ ᱠᱚᱣᱟ, ᱛᱤᱦᱤᱧ ᱱᱩᱭ ᱱᱟᱭᱠᱮ ᱵᱟᱵᱟ ᱢᱟ ᱦᱤᱥᱟᱹ ᱥᱩᱭᱟᱹ ᱨᱮ ᱡᱚᱵᱮ ᱟᱠᱟᱱᱟ᱾ ᱱᱚᱣᱟ ᱵᱮᱨᱮᱞ ᱫᱟᱜ ᱪᱚᱰᱚᱨ ᱛᱮ ᱱᱚᱣᱟ ᱥᱩᱛᱤᱱᱟᱹᱭ ᱜᱷᱟᱴ ᱨᱮ ᱪᱮᱫ ᱦᱚᱸ ᱵᱟᱝ ᱪᱤᱠᱟᱹᱣ ᱟᱠᱟᱱᱟ᱾ ᱵᱟᱝ ᱵᱚᱸᱜᱟ ᱵᱩᱨᱩ ᱠᱚ ᱯᱚᱥᱟᱜ ᱠᱟᱱ, ᱵᱟᱝ ᱵᱚᱸᱜᱟ ᱵᱩᱨᱩ ᱠᱚ ᱦᱤᱨᱤᱡ ᱯᱟᱹᱥᱤᱨ ᱟᱠᱟᱱ, ᱵᱟᱝ ᱟᱨᱦᱚᱸ ᱡᱟᱦᱟᱱᱟᱜ ᱪᱤᱠᱟᱹᱣ ᱟᱠᱟᱱᱟ᱾ ᱪᱤᱠᱟᱹᱣ ᱟᱠᱟᱱᱟ, ᱱᱩᱜᱼᱩ ᱱᱩᱠᱩ ᱯᱟᱲ ᱢᱟᱛᱟᱞ ᱠᱚᱣᱟᱜ ᱚᱱᱛᱚᱨ ᱡᱤᱣᱤ ᱨᱮ ᱥᱮᱸᱜᱮᱞ ᱞᱟᱜᱟᱣ ᱟᱠᱟᱱᱟ, ᱡᱟᱦᱟᱸ ᱫᱚ ᱦᱟᱺᱰᱤ ᱵᱮᱜᱚᱨ ᱱᱩᱠᱩᱣᱟᱜ ᱚᱱᱛᱚᱨ ᱢᱚᱱᱮ ᱡᱤᱣᱤ ᱨᱮᱱᱟᱜ ᱥᱮᱸᱜᱮᱞ ᱚᱦᱚ ᱟᱹᱲᱤᱡᱚᱜᱼᱟ᱾ ᱛᱚ ᱱᱚᱜᱼᱚ ᱱᱚᱝᱠᱟᱱ ᱠᱚ ᱯᱟᱲ ᱢᱟᱛᱟᱞ ᱛᱤᱦᱤᱧ ᱥᱚᱢᱟᱡᱽ ᱨᱮ ᱢᱮᱱᱟᱜ ᱠᱟᱨᱚᱱ ᱛᱮ ᱥᱚᱢᱟᱡᱽ ᱵᱟᱧᱪᱟᱣ ᱞᱟᱹᱜᱤᱫ, ᱥᱚᱢᱟᱡᱽ ᱨᱮ ᱦᱤᱥᱟᱹ ᱥᱩᱭᱟᱹ ᱪᱟᱵᱟᱭ ᱞᱟᱹᱜᱤᱫ ᱵᱟᱝ ᱠᱟᱹᱢᱤ ᱠᱟᱛᱮ ᱱᱩᱠᱩ ᱫᱚ ᱦᱤᱥᱟᱹ ᱥᱩᱭᱟᱹ ᱨᱮᱠᱚ ᱡᱚᱵᱮ ᱠᱟᱱᱟ ᱟᱨ ᱱᱤᱥᱟᱹ ᱵᱟᱧᱪᱟᱣ ᱨᱮ ᱢᱮᱱᱟᱜ ᱠᱚᱣᱟ᱾ ᱱᱩᱠᱩ ᱫᱚ ᱟᱫᱚ ᱥᱚᱢᱟᱡᱽ ᱵᱟᱧᱪᱟᱣ ᱨᱮᱫᱚ ᱵᱟᱹᱱᱩᱜ ᱠᱚᱣᱟ᱾ ᱵᱟᱞᱵᱷᱚᱫᱨᱚ ᱴᱩᱰᱩ, ᱟᱢ ᱱᱟᱭᱠᱮ ᱵᱟᱵᱟ ᱠᱟᱱᱟᱢ, ᱟᱢ ᱡᱚᱵᱟᱵ ᱮᱢ ᱢᱮ, ᱱᱟᱭᱠᱮᱣᱟᱜ ᱫᱚ ᱪᱮᱫ? ᱢᱟᱱᱣᱟ ᱠᱚ ᱱᱟᱭ ᱵᱟᱲᱮ ᱱᱟᱯᱟᱭ ᱵᱟᱲᱮ ᱠᱚ ᱛᱟᱦᱮᱱ ᱢᱟ, ᱱᱚᱣᱟ ᱞᱟᱹᱜᱤᱫ ᱜᱮᱛᱚᱢ ᱵᱚᱸᱜᱟ ᱵᱩᱨᱩᱭᱟ᱾ ᱪᱟᱦᱮ ᱫᱟᱜ ᱛᱮ ᱵᱚᱸᱜᱟᱣᱟᱭ, ᱪᱟᱦᱮ ᱛᱚᱣᱟ ᱛᱮ ᱵᱚᱸᱜᱟᱣᱟᱭ, ᱟᱨᱚ ᱡᱟᱦᱟᱱᱟᱜ ᱛᱮᱜᱮ ᱵᱚᱸᱜᱟ ᱵᱩᱨᱩ ᱡᱩᱫᱤ ᱵᱟᱭ ᱠᱷᱚᱡᱽ ᱠᱟᱱᱟ, ᱵᱚᱸᱜᱟ ᱵᱩᱨᱩ ᱡᱩᱫᱤ ᱵᱟᱭ ᱟᱹᱲᱤᱥ ᱠᱟᱱᱟ, ᱟᱢ ᱫᱚ ᱪᱮᱫᱟᱜ ᱮᱢ ᱟᱹᱲᱤᱥᱚᱜ ᱠᱟᱱᱟ? ᱥᱮ ᱟᱢ ᱦᱚᱸᱢ ᱢᱚᱱᱮᱭ ᱠᱟᱱᱟ ᱥᱮᱫᱟᱭᱟᱜ ᱜᱮᱵᱚ ᱫᱚᱦᱚᱭᱟ? ᱛᱚ ᱥᱮᱫᱟᱭᱟᱜ ᱮᱢ ᱡᱩᱫᱤᱢ ᱫᱚᱦᱚ ᱥᱟᱱᱟᱭᱮᱫ ᱢᱮᱭᱟ, ᱪᱮᱫᱟᱜ ᱞᱟᱲ ᱥᱟᱠᱟᱢ ᱯᱚᱱᱚᱢ ᱦᱟᱺᱰᱤ ᱥᱟᱜᱟᱫ ᱪᱟᱣᱞᱮ ᱨᱮᱱᱟᱜ ᱵᱟᱢ ᱫᱚᱦᱚ ᱦᱚᱪᱚᱭᱮᱫ ᱠᱚᱣᱟ? ᱱᱩᱠᱩ ᱫᱚ ᱢᱤᱫ ᱞᱮᱠᱟ ᱥᱚᱢᱟᱡᱽ ᱨᱮ ᱵᱚᱨᱱᱚ ᱵᱤᱫᱮᱥᱤ ᱠᱟᱹᱱᱩᱱ ᱠᱚ ᱪᱟᱞᱟᱣᱮᱫᱼᱟ, ᱜᱩᱱᱰᱟ ᱨᱟᱡᱽ ᱠᱚ ᱪᱟᱞᱟᱣᱮᱫᱼᱟ, ᱡᱟᱦᱟᱸ ᱫᱚ ᱟᱹᱫᱤᱵᱟᱹᱥᱤ ᱥᱚᱢᱟᱡᱽ ᱨᱮ ᱡᱟᱣᱜᱮ ᱜᱩᱞᱟᱢ ᱫᱚᱦᱚ ᱠᱟᱠᱚ ᱟᱨ ᱟᱹᱫᱤᱵᱟᱹᱥᱤ ᱠᱚ ᱞᱟᱛᱟᱨ ᱥᱮᱫ ᱴᱷᱮᱞᱟᱣ ᱠᱟᱠᱚ, ᱜᱩᱡᱩᱜ ᱰᱟᱦᱟᱨ ᱨᱮ ᱰᱟᱨᱦᱟ ᱠᱟᱠᱚ ᱞᱟᱹᱜᱤᱫ ᱠᱚ ᱠᱩᱨᱩᱢᱩᱴᱩ ᱠᱟᱱᱟ᱾ ᱛᱚ ᱫᱤᱥᱚᱢ ᱦᱚᱲ ᱠᱚ, ᱜᱟᱛᱮ ᱠᱚ, ᱟᱵᱚ ᱵᱚ ᱵᱤᱪᱟᱹᱨᱚᱜ ᱢᱟ᱾ ᱱᱚᱜᱼᱚ ᱱᱚᱝᱠᱟᱱ ᱱᱟᱭᱠᱮ ᱵᱟᱵᱟ ᱡᱩᱫᱤ ᱥᱚᱢᱟᱡᱽ ᱨᱮᱠᱚ ᱛᱟᱦᱮᱱᱟ, ᱱᱚᱝᱠᱟᱱ ᱠᱚ ᱯᱟᱨᱜᱟᱱᱟ ᱡᱩᱫᱤ ᱟᱵᱚ ᱥᱚᱢᱟᱡᱽ ᱨᱮᱠᱚ ᱛᱟᱦᱮᱱᱟ, ᱦᱤᱥᱟᱹ ᱥᱩᱭᱟᱹ ᱨᱮ, ᱱᱤᱥᱟᱹ ᱵᱟᱧᱪᱟᱣ ᱨᱮ, ᱮᱸᱰᱮᱠᱷᱟᱱ ᱥᱚᱢᱟᱡᱽ ᱫᱚ ᱜᱩᱡᱩᱜ ᱜᱮᱭᱟ᱾ ᱛᱚ ᱛᱮᱦᱮᱧ ᱟᱵᱚ ᱵᱤᱪᱟᱹᱨᱚᱜ ᱢᱟ, ᱱᱚᱝᱠᱟ ᱦᱩᱭᱩᱜ ᱵᱟᱭ ᱫᱚᱨᱠᱟᱨ ᱠᱟᱱᱟ᱾ ᱵᱤᱡᱚᱭ ᱠᱩᱢᱟᱨ ᱴᱩᱰᱩ, ᱥᱩᱛᱤᱱᱟᱭ ᱜᱷᱟᱴ ᱨᱮᱱ ᱠᱟᱹᱢᱤᱭᱟᱹ, ᱡᱚᱵᱟᱵ ᱮᱢ ᱢᱮ᱾ ᱛᱤᱦᱤᱧ ᱫᱟᱜ ᱮᱢ ᱟᱯᱱᱟᱨᱟ ᱥᱮ ᱦᱟᱺᱰᱤᱢ ᱟᱯᱱᱟᱨᱟ? ᱫᱟᱜ ᱡᱩᱫᱤ ᱟᱢᱟᱜ ᱪᱷᱩᱭᱛᱟᱹᱜ ᱠᱟᱱᱟ, ᱡᱚᱵᱟᱵ ᱮᱢ ᱢᱮ᱾ ᱟᱢ ᱦᱟᱺᱰᱤ ᱨᱮᱜᱮᱢ ᱯᱟᱭᱨᱟᱜ ᱠᱟᱱᱟ, ᱦᱟᱺᱰᱤ ᱛᱮᱜᱮᱢ ᱜᱮᱡ ᱜᱩᱨᱤᱡᱚᱜ ᱠᱟᱱᱟ, ᱦᱟᱺᱰᱤ ᱛᱮᱜᱮᱢ ᱡᱚᱢ ᱧᱩᱭᱮᱫᱼᱟ᱾ ᱢᱟᱱᱮ ᱫᱟᱜ ᱪᱷᱩᱭᱛᱟᱹᱜ ᱠᱟᱱᱟ, ᱢᱟᱱᱮ ᱟᱢ ᱴᱷᱮᱡ ᱫᱚ ᱫᱟᱜ ᱨᱮᱱᱟᱜ ᱵᱮᱵᱚᱦᱟᱨ ᱜᱮ ᱵᱟᱹᱱᱩᱜᱼᱟ᱾ ᱱᱚᱣᱟ ᱫᱤᱥᱚᱢ ᱦᱚᱲ ᱛᱟᱞᱟᱨᱮ ᱟᱞᱮ ᱫᱮᱠᱷᱟᱣ ᱞᱮᱢ, ᱛᱚᱵᱮ ᱟᱹᱱᱤᱡ ᱞᱮ ᱢᱮᱱᱟ, ᱵᱟᱝ, ᱟᱢ ᱥᱟᱪᱪᱟ ᱟᱫᱢᱤ ᱠᱟᱱᱟᱢ, ᱟᱢ ᱥᱟᱹᱨᱤᱭᱟᱜ ᱮᱢ ᱵᱟᱰᱟᱭᱟ, ᱥᱟᱹᱨᱤᱭᱟᱜ ᱮᱢ ᱵᱩᱡᱟ ᱡᱮ ᱫᱟᱜ ᱛᱮᱫᱚ ᱟᱵᱚᱨᱮᱱ ᱵᱚᱸᱜᱟ ᱵᱩᱨᱩ ᱠᱚ ᱪᱷᱩᱭᱛᱟᱹᱜᱼᱟ, ᱟᱵᱚ ᱥᱚᱢᱟᱡᱽ ᱪᱷᱩᱭᱛᱟᱹᱜᱼᱟ᱾ ᱛᱚ ᱢᱟ ᱮᱸᱰᱮᱠᱷᱟᱱ ᱜᱟᱛᱮ ᱠᱚ, ᱛᱮᱦᱮᱧᱟᱜ ᱥᱟᱛᱟᱢ ᱫᱚ ᱱᱩᱠᱩ ᱵᱷᱤᱢᱠᱩ ᱥᱩᱛᱱᱟᱹᱭ ᱜᱷᱟᱴ ᱨᱮᱱ ᱠᱟᱹᱢᱤᱭᱟᱹ ᱱᱟᱭᱠᱮ ᱵᱟᱵᱟ ᱟᱨ ᱯᱟᱨᱜᱟᱱᱟ ᱠᱚᱵᱚ ᱩᱥᱠᱩᱡᱮᱫ ᱠᱚᱣᱟ, ᱥᱟᱵᱫᱷᱟᱱᱮᱫ ᱠᱚᱣᱟ ᱵᱚ᱾ ᱫᱟᱨᱟᱭ ᱠᱟᱱ ᱫᱤᱱ ᱨᱮ ᱱᱩᱠᱩᱣᱟᱜ ᱥᱴᱮᱴᱢᱮᱱᱴ ᱦᱤᱡᱩᱜ ᱢᱟ, ᱡᱩᱫᱤ ᱥᱟᱹᱨᱤᱜᱮ ᱫᱟᱜ ᱛᱮ ᱪᱷᱩᱭᱛᱟᱹᱣ ᱟᱠᱟᱱᱟ, ᱮᱸᱰᱮᱠᱷᱟᱱ ᱫᱟᱜ ᱵᱟᱝ ᱞᱟᱜᱟᱣ ᱠᱟᱛᱮᱫ, ᱫᱟᱜ ᱵᱟᱝ ᱵᱮᱵᱚᱦᱟᱨ ᱠᱟᱛᱮᱫ ᱟᱠᱚ ᱠᱚ ᱛᱟᱦᱮᱱ ᱠᱟᱱᱟ᱾ ᱛᱚ ᱢᱟ ᱜᱟᱛᱮ ᱠᱚ, ᱟᱯᱮ ᱦᱚᱸ ᱱᱚᱣᱟ ᱵᱤᱪᱟᱹᱨ ᱯᱮ, ᱱᱚᱣᱟ ᱫᱟᱜ ᱛᱮ ᱪᱷᱩᱭᱛᱟᱹᱭᱮᱱᱟ, ᱵᱚᱸᱜᱟ ᱵᱩᱨᱩ ᱠᱚ ᱪᱷᱩᱸᱛ ᱮᱱᱟ, ᱱᱚᱣᱟ ᱛᱤᱱᱟᱹᱜ ᱵᱮᱥ ᱠᱚ ᱠᱟᱹᱢᱤ ᱠᱮᱜᱼᱟ ᱥᱮ ᱛᱤᱱᱟᱹᱜ ᱠᱚ ᱵᱟᱹᱲᱤᱡ ᱠᱮᱜᱼᱟ, ᱥᱟᱱᱟᱢ ᱦᱚᱲ ᱵᱚ ᱵᱤᱪᱟᱹᱨ ᱢᱟ᱾ ᱟᱨ ᱱᱚᱣᱟ ᱵᱷᱤᱰᱤᱭᱳ ᱡᱟᱫᱟ ᱥᱮ ᱡᱟᱫᱟ ᱥᱮᱭᱟᱨ ᱯᱮ, ᱛᱟᱠᱤ ᱱᱩᱭ ᱵᱤᱡᱚᱭ ᱠᱩᱢᱟᱨ ᱴᱩᱰᱩ ᱵᱚᱞᱵᱷᱟᱫᱨᱟ ᱴᱩᱰᱩ ᱴᱷᱮᱱ ᱯᱚᱦᱚᱸᱪᱟᱜ ᱢᱟ, ᱡᱚᱵᱟᱵ ᱠᱤᱱ ᱮᱢ ᱢᱟ᱾ ᱛᱟᱭᱚᱢ ᱫᱟᱨᱟᱢ ᱫᱟᱜ ᱵᱮᱜᱚᱨ ᱟᱹᱠᱤᱱᱟᱜ ᱥᱟᱱᱟᱢ ᱞᱮᱠᱟᱱᱟᱜ ᱠᱟᱹᱢᱤ ᱠᱤᱱ ᱯᱟᱨᱚᱢᱮᱜᱼᱟ, ᱠᱟᱨᱚᱱ ᱫᱟᱜ ᱢᱟ ᱪᱷᱩᱭᱛᱟᱹ ᱜᱮᱭᱟ᱾ ᱢᱟ ᱮᱸᱰᱮᱠᱷᱟᱱ ᱥᱟᱱᱟᱢ ᱠᱚ ᱫᱚᱦᱲᱟ ᱛᱮ ᱤᱧ ᱯᱟᱦᱴᱟ ᱠᱷᱚᱱᱟᱜ ᱡᱚᱦᱟᱨ᱾